ᱢᱟᱲᱟᱝ ᱛᱮ ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱱᱟᱢ ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱫᱮᱞᱟ ᱵᱚᱱ ᱛᱮᱦᱮᱧ ᱫᱚ ᱚᱴᱮᱡ ᱡᱟᱰᱟ ᱨᱮᱱᱟᱝ ᱨᱟᱱᱜᱩᱱ ᱜᱮ ᱟᱹᱜᱩ ᱠᱟᱛᱮᱧ ᱥᱮᱴᱮᱨ ᱟᱠᱟᱱᱟ᱾ ᱡᱟᱰᱟ ᱫᱟᱨᱮ ᱢᱮᱱ ᱞᱮᱠᱷᱟᱱ ᱡᱚᱛᱚ ᱜᱮᱵᱚ ᱵᱟᱰᱟᱭᱟ ᱟᱨ ᱡᱚᱛᱚ ᱦᱚᱲ ᱜᱮᱵᱚ ᱪᱤᱱᱦᱟᱹᱣ ᱟᱠᱟᱫ ᱜᱮᱭᱟ᱾ ᱟᱵᱚ ᱫᱤᱥᱚᱢ ᱨᱮ ᱟᱹᱛᱩ ᱫᱤᱥᱚᱢ ᱠᱷᱚᱱ ᱮᱦᱚᱵ ᱠᱟᱛᱮ ᱥᱚᱦᱚᱨ ᱵᱟᱡᱟᱨ ᱠᱚᱨᱮ ᱦᱚᱸ ᱜᱚᱴᱟ ᱜᱮ ᱫᱟᱨᱮ ᱠᱚᱜᱼᱟ᱾ ᱫᱟᱨᱮ ᱞᱮᱱᱠᱷᱟᱱ 6 ᱯᱷᱩᱴ ᱠᱷᱚᱱ 12 ᱯᱷᱩᱴ ᱩᱥᱩᱞ ᱫᱟᱨᱮᱜᱼᱟ᱾ ᱱᱚᱣᱟ ᱡᱟᱰᱟ ᱫᱚ ᱵᱟᱨ ᱞᱮᱠᱟ ᱧᱮᱞᱚᱜᱼᱟ, ᱟᱨᱟᱜ ᱟᱨ ᱯᱩᱸᱰ᱾ ᱱᱚᱜᱼᱚᱭ ᱱᱚᱣᱟ ᱨᱮᱱᱟᱝ ᱵᱟᱦᱟ ᱫᱚ ᱯᱩᱸᱰ ᱫᱷᱟᱨᱟ ᱜᱮ ᱵᱟᱦᱟᱜᱼᱟ᱾ ᱱᱚᱜᱼᱚᱭ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱟᱨᱟᱜ ᱡᱟᱰᱟ ᱠᱟᱱᱟ᱾ ᱛᱷᱩᱯᱱᱟᱹᱜ ᱛᱷᱩᱯᱱᱟᱹᱜ ᱡᱚ ᱟᱠᱟᱱᱟ᱾ ᱡᱚ ᱪᱮᱛᱟᱱ ᱨᱮ ᱱᱚᱨᱚᱢ ᱱᱚᱨᱚᱢ ᱡᱟᱹᱱᱩᱢ ᱞᱮᱠᱟ ᱨᱟᱸᱜᱟ ᱪᱚᱸᱜᱟ᱾ ᱡᱚ ᱯᱟᱠᱚᱲ ᱨᱚᱦᱚᱲ ᱠᱟᱛᱮ ᱡᱟᱝ ᱦᱟᱱᱛᱮ ᱱᱟᱛᱮ ᱚᱴᱮᱡ ᱯᱟᱹᱥᱤᱨᱚᱜᱼᱟ᱾ ᱚᱱᱟ ᱛᱮᱜᱮ ᱚᱴᱮᱡ ᱡᱟᱰᱟ ᱫᱚᱠᱚ ᱢᱮᱛᱟᱜ ᱠᱟᱱᱟ᱾ ᱡᱟᱰᱟ ᱥᱩᱱᱩᱢ ᱛᱮ ᱢᱟᱹᱞᱤᱥ ᱞᱮᱠᱷᱟᱱ ᱰᱟᱸᱰᱟ ᱦᱟᱹᱥᱩ, ᱠᱚᱲᱟᱢ ᱦᱟᱹᱥᱩ, ᱜᱚᱱᱴᱷᱮ ᱵᱟᱛ ᱦᱟᱹᱥᱩ, ᱥᱱᱟᱭᱩ ᱫᱩᱨᱵᱚᱞᱚᱛᱟ, ᱢᱟᱹᱢᱟᱹ ᱯᱷᱩᱞᱟᱹᱣ, ᱮᱠᱟᱥᱤᱨᱟᱹ ᱯᱷᱩᱞᱟᱹᱣ ᱠᱚ ᱦᱟᱹᱥᱩ ᱠᱚ ᱢᱟᱹᱞᱤᱥ ᱞᱮᱠᱷᱟᱱ ᱪᱟᱵᱟ ᱩᱛᱟᱹᱨᱚᱜᱼᱟ᱾ ᱨᱟᱱ ᱞᱮᱠᱟᱛᱮ ᱡᱟᱹᱥᱛᱤ ᱡᱟᱦᱟᱸ ᱡᱟᱰᱟ ᱨᱮᱦᱮᱫ ᱨᱮᱱᱟᱝ ᱪᱷᱟᱞ ᱠᱚ ᱵᱮᱵᱷᱟᱨᱟ᱾ ᱡᱷᱟᱰᱟ ᱥᱟᱯᱷᱟ ᱞᱟᱹᱜᱤᱫ ᱡᱟᱰᱟ ᱥᱩᱱᱩᱢ ᱟᱨ ᱡᱟᱰᱟ ᱫᱟᱨᱮ ᱨᱮᱱᱟᱝ ᱰᱩᱜᱤ ᱥᱟᱠᱟᱢ ᱵᱤᱥᱛᱤ ᱠᱚ ᱵᱮᱵᱷᱟᱨᱟ᱾ 1 ᱜᱤᱞᱟᱹᱥ ᱞᱚᱞᱚ ᱜᱟᱹᱭ ᱛᱚᱣᱟ ᱨᱮ 2 ᱪᱟᱢᱚᱪ ᱡᱟᱰᱟ ᱥᱩᱱᱩᱢ ᱢᱮᱥᱟ ᱠᱟᱛᱮ ᱧᱩ ᱞᱮᱠᱷᱟᱱ ᱡᱷᱟᱰᱟ ᱥᱟᱯᱷᱟ ᱥᱟᱶᱛᱮ ᱞᱟᱡ ᱦᱚᱸ ᱥᱟᱯᱷᱟᱜᱼᱟ᱾ ᱥᱟᱱᱛᱟᱲ ᱛᱮᱢᱟ ᱡᱟᱰᱟ ᱵᱚᱱ ᱢᱮᱛᱟᱜ ᱠᱟᱱᱟ, ᱦᱤᱱᱫᱤ ᱛᱮᱫᱚ ᱮᱨᱚᱱᱰᱟ, ᱩᱲᱤᱭᱟᱹ ᱛᱮᱫᱚ ᱜᱚᱵᱚ ᱵᱟ ᱡᱚᱰᱟ ᱦᱚᱸᱠᱚ ᱢᱮᱛᱟᱜ ᱠᱟᱱᱟ, ᱵᱟᱝᱞᱟ ᱛᱮᱫᱚ ᱮᱨᱤ ᱵᱷᱮᱨᱮᱱᱫᱟ ᱠᱚ ᱢᱮᱛᱟᱜ ᱠᱟᱱᱟ᱾ ᱫᱮᱞᱟ ᱵᱚᱱ ᱛᱤᱱᱟᱹᱜ ᱜᱟᱱ ᱨᱟᱱ ᱵᱚᱱ ᱵᱟᱲᱟᱭ ᱞᱮᱜᱮ ᱡᱟᱰᱟ ᱨᱮᱱᱟᱜ ᱨᱟᱱ ᱜᱩᱱ᱾ ᱮᱦᱚᱵ ᱨᱮ ᱢᱤᱫᱴᱟᱝ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚᱜᱮ ᱠᱚ ᱡᱚᱱᱰᱤᱥ ᱞᱮᱱᱠᱷᱟᱱ 2 ᱪᱟᱢᱚᱪ ᱡᱟᱰᱟ ᱥᱟᱠᱟᱢ ᱨᱟᱥᱟ ᱥᱟᱞᱟᱜ 20 ᱜᱨᱟᱢ ᱢᱤᱥᱨᱤ ᱪᱤᱱᱤ ᱜᱩᱸᱰᱟᱹ ᱢᱮᱥᱟ ᱠᱟᱛᱮ ᱥᱮᱛᱟᱜ ᱟᱹᱭᱩᱵ ᱠᱷᱟᱹᱞᱤ ᱞᱟᱡ ᱨᱮ 7 ᱫᱤᱱ ᱡᱚᱢ ᱞᱮᱠᱷᱟᱱ ᱡᱚᱱᱰᱤᱥ ᱪᱟᱵᱟᱜᱼᱟ᱾ ᱵᱟᱨᱚᱱ ᱦᱩᱭᱩᱜᱼᱟ ᱡᱤᱞ, ᱦᱟᱹᱠᱩ, ᱵᱤᱞᱤ ᱟᱨ ᱡᱚᱡᱚ ᱡᱷᱟᱨᱟ ᱮᱢᱟᱱ᱾ ᱟᱨᱦᱚᱸ ᱫᱚᱥᱟᱨ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚᱣᱟᱜ ᱤᱭᱩᱨᱤᱠ ᱮᱥᱤᱰ ᱵᱟᱲᱦᱟᱣ ᱞᱮᱱᱠᱷᱟᱱ ᱡᱟᱰᱟ ᱨᱮᱦᱮᱫ ᱨᱟᱥᱟ 2 ᱪᱟᱢᱚᱪ, ᱥᱤᱸᱫᱩᱣᱟᱹᱨᱤ ᱥᱟᱠᱟᱢ ᱨᱟᱥᱟ 2 ᱪᱟᱢᱚᱪ, ᱵᱟᱱᱟᱨ ᱥᱚᱢᱟᱱ ᱥᱚᱢᱟᱱ ᱢᱮᱥᱟ ᱠᱟᱛᱮ ᱥᱮᱛᱟᱜ ᱟᱹᱭᱩᱵ ᱠᱷᱟᱹᱞᱤ ᱞᱟᱡ ᱨᱮ ᱧᱩ ᱞᱮᱠᱷᱟᱱ ᱢᱤᱫ ᱪᱟᱸᱫᱚ ᱠᱷᱟᱱ ᱜᱮ ᱤᱭᱩᱨᱤᱠ ᱮᱥᱤᱰ ᱠᱚᱢᱚᱜᱼᱟ᱾ ᱟᱨᱦᱚᱸ ᱛᱮᱥᱟᱨ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚ ᱢᱮᱫ ᱨᱮ ᱫᱷᱩᱲᱤ ᱵᱟᱝᱠᱷᱟᱱ ᱡᱟᱦᱟᱸ ᱜᱮ ᱛᱤᱡᱩ ᱛᱮᱠᱚ ᱪᱩᱵᱟᱹᱜ ᱞᱮᱱᱠᱷᱟᱱ ᱢᱮᱫ ᱵᱟᱝ ᱤᱛᱠᱤᱫ ᱠᱟᱛᱮ ᱠᱷᱟᱹᱱᱴᱤ ᱡᱟᱰᱟ ᱥᱩᱱᱩᱢ ᱵᱟᱨ ᱯᱮ ᱴᱷᱚᱯ ᱠᱟᱛᱮ ᱢᱮᱫ ᱨᱮ ᱴᱷᱚᱯᱟᱜ ᱠᱷᱟᱱ ᱟᱡ ᱟᱡ ᱛᱮᱜᱮ ᱪᱩᱵᱟᱹᱜ ᱚᱰᱚᱠᱚᱜᱼᱟ᱾ ᱢᱩᱪᱟᱹᱫ ᱨᱮ ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱠᱷᱮᱨᱣᱟᱲ ᱨᱮᱦᱮᱫ ᱥᱮᱸᱫᱮᱫ ᱨᱮ ᱡᱩᱫᱤ ᱡᱟᱦᱟᱸᱭ ᱯᱮ ᱱᱟᱣᱟ ᱜᱮ ᱠᱷᱟᱱ, ᱞᱟᱭᱤᱠ ᱧᱚᱜ ᱠᱟᱜ ᱯᱮ, ᱥᱮᱭᱟᱨ ᱧᱚᱜ ᱠᱟᱜ ᱯᱮ, ᱥᱟᱵᱥᱠᱨᱟᱭᱤᱵ ᱧᱚᱜ ᱠᱟᱜ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱰᱮᱥᱠᱨᱤᱯᱥᱚᱱ ᱵᱚᱠᱥ ᱨᱮ ᱠᱟᱹᱴᱤᱡ ᱯᱮ ᱧᱮᱞ ᱧᱚᱜ ᱞᱮᱠᱷᱟᱱ ᱴᱷᱟᱹᱣᱠᱟᱹ ᱴᱷᱟᱹᱣᱠᱟᱹ ᱫᱷᱟᱨᱟ ᱨᱟᱱ ᱯᱮ ᱵᱟᱲᱟᱭ ᱧᱟᱢ ᱫᱟᱲᱮᱭᱟᱜᱼᱟ ᱟᱨ ᱵᱮᱱᱟᱣ ᱠᱟᱛᱮ ᱱᱤᱡᱮ ᱯᱮ ᱵᱮᱵᱚᱦᱟᱨ ᱫᱟᱲᱮᱭᱟᱜᱼᱟ᱾ ᱢᱟ ᱛᱚᱵᱮ, ᱛᱮᱦᱮᱧ ᱫᱚ ᱡᱟᱹᱥᱛᱤ ᱵᱟᱝ ᱞᱟᱦᱟ ᱠᱟᱛᱮ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾